ᱮᱵᱷᱨᱤᱣᱟᱱ, ᱡᱚᱛᱚ ᱠᱚᱜᱮ ᱡᱚᱦᱟᱨ ᱟᱨ ᱟᱨ ᱢᱤᱫᱴᱮᱱ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱥᱟᱭᱮᱫ ᱟᱹᱧ ᱵᱮᱥ ᱜᱮᱭᱟᱯᱮ ᱟᱨ ᱟᱞᱮ ᱦᱚᱸᱞᱮ ᱵᱮᱥ ᱜᱮᱭᱟ᱾ ᱟᱨ ᱱᱤᱛᱚᱜ ᱫᱚ ᱤᱥᱤᱱ ᱵᱟᱥᱟᱝ ᱦᱩᱭᱩᱜ ᱠᱟᱱᱟ, ᱠᱤᱪᱮᱱ ᱨᱮᱜᱮ ᱢᱤᱱᱟᱹᱧᱟ᱾ ᱟᱨ ᱱᱚᱛᱮ ᱨᱮ ᱱᱚᱜᱼᱚᱭ ᱱᱚᱣᱟ ᱫᱚ ᱛᱚᱣᱟ ᱥᱟᱨᱮᱡ ᱞᱮᱱᱟ ᱥᱮ, ᱟᱫᱚ ᱚᱱᱟ ᱨᱮᱭᱟᱜ ᱜᱮ ᱠᱷᱳᱣᱟᱧ ᱵᱮᱱᱟᱣ ᱠᱟᱜ ᱠᱟᱱᱟ᱾ ᱱᱚᱜᱼᱚᱭ ᱦᱟᱸᱜ ᱵᱮᱱᱟᱣ ᱠᱟᱱᱟ ᱱᱚᱣᱟ ᱫᱚ᱾ ᱱᱚᱜᱼᱚᱭ ᱱᱚᱛᱮ ᱨᱮᱫᱚ ᱵᱟᱵᱩ ᱟᱭ ᱯᱟᱯᱟᱣᱟᱜ ᱫᱟᱠᱟ, ᱱᱚᱣᱟ ᱫᱚ ᱠᱟᱱᱟ ᱢᱤᱞᱮᱴᱥ᱾ ᱛᱚ ᱩᱱᱤ ᱫᱚ ᱡᱚᱱᱰᱨᱟ ᱫᱟᱠᱟ ᱵᱟᱠᱷᱟᱡ ᱢᱤᱞᱮᱴᱥ ᱮ ᱡᱚᱢᱮᱫ ᱛᱟᱞᱮᱭᱟ ᱱᱮᱛᱟᱨ ᱫᱚ, ᱛᱚ ᱚᱱᱟᱜᱮ ᱤᱥᱤᱱ ᱦᱩᱭᱩᱜ ᱠᱟᱱᱟ ᱚᱱᱮ᱾ ᱟᱨ ᱦᱳᱭ, ᱱᱚᱣᱟ ᱢᱟ ᱟᱞᱩ ᱵᱷᱩᱡᱤᱭᱟ ᱠᱟᱱᱟ ᱟᱨ ᱦᱟᱱᱮ ᱦᱟᱱᱛᱮ ᱨᱮ ᱦᱟᱱᱮ ᱫᱟᱠᱟ᱾ ᱟᱨ ᱢᱤᱫᱴᱮᱡ ᱡᱤᱱᱤᱥ ᱤᱧ ᱵᱮᱱᱟᱣ ᱠᱟᱱᱟ, ᱦᱟᱯᱮ ᱤᱧ ᱩᱫᱩᱜ᱾ ᱛᱚ ᱱᱚᱜᱼᱚᱭ ᱱᱚᱣᱟ ᱡᱤᱱᱤᱥ ᱠᱟᱱᱟ, ᱚᱱᱟ ᱫᱚ ᱥᱚᱱ ᱵᱟᱦᱟ᱾ ᱟᱨ ᱱᱚᱣᱟ ᱨᱮᱭᱟᱜ ᱥᱚᱵᱽᱡᱤ ᱯᱩᱨᱟᱹ 10-15 ᱵᱚᱪᱷᱚᱨ ᱵᱟᱫ ᱵᱮᱱᱟᱜ ᱠᱟᱱᱟ ᱛᱤᱦᱤᱧ, ᱟᱨ ᱡᱚᱢ ᱦᱚᱸ ᱛᱤᱦᱤᱧ ᱜᱮ ᱦᱩᱭᱩᱜᱼᱟ ᱩᱱᱟᱹᱜ ᱫᱤᱱ ᱵᱟᱫ᱾ ᱱᱚᱣᱟ ᱫᱚᱠᱚ ᱮᱢ ᱠᱟᱜ ᱞᱮᱭᱟ ᱟᱞᱮᱨᱮᱱ ᱯᱟᱲᱚᱥᱤ, ᱛᱚ ᱱᱚᱜᱼᱚᱭ ᱱᱚᱣᱟ ᱜᱮ ᱵᱮᱱᱟᱜ ᱠᱟᱱᱟ ᱛᱤᱦᱤᱧ ᱫᱚ᱾ ᱛᱚ ᱱᱚᱜᱼᱚᱭ ᱱᱚᱝᱠᱟ ᱤᱥᱤᱱ ᱠᱟᱛᱮ ᱫᱚ ᱧᱮᱞᱚᱜ ᱠᱟᱱᱟ ᱥᱚᱱ ᱵᱟᱦᱟ ᱩᱛᱩ ᱟᱨ ᱞᱟᱜᱽᱵᱷᱟᱜᱽ ᱫᱟᱠᱟ ᱩᱛᱩ ᱦᱚᱸ ᱥᱟᱹᱛ ᱱᱟ ᱡᱚᱛᱚ᱾ ᱟᱨ ᱱᱚᱣᱟ ᱫᱚ ᱠᱟᱱᱟ ᱡᱚ ᱠᱷᱳᱣᱟᱧ ᱵᱮᱱᱟᱣ ᱞᱮᱫ ᱚᱱᱟ᱾ ᱱᱚᱣᱟ ᱨᱮᱭᱟᱜ ᱫᱚ ᱱᱤᱛᱚᱜ ᱤᱧ ᱵᱮᱱᱟᱣᱮᱫ ᱠᱟᱱᱟ ᱜᱩᱡᱤᱭᱟ ᱨᱮᱭᱟᱜ ᱢᱤᱠᱥᱪᱟᱨ, ᱠᱤᱭᱩᱸᱠᱤ ᱮᱠᱮᱱ ᱠᱷᱳᱣᱟ ᱛᱮᱫᱚ ᱦᱟᱸᱜ ᱚᱠᱚᱭ ᱦᱚᱸ ᱵᱟᱠᱚ ᱡᱚᱢᱟ, ᱟᱨ ᱱᱚᱣᱟ ᱨᱮᱭᱟᱜ ᱜᱩᱡᱤᱭᱟ ᱵᱮᱱᱟᱣ ᱞᱮᱠᱷᱟᱡ ᱫᱚ ᱡᱚᱛᱚ ᱦᱚᱲ ᱠᱚ ᱡᱚᱢᱟ᱾ ᱛᱚ ᱚᱱᱟ ᱤᱭᱟᱹᱛᱮ ᱱᱤᱛᱚᱜ ᱱᱚᱣᱟ ᱜᱤᱧ ᱵᱮᱱᱟᱣ ᱠᱟᱜ ᱠᱟᱱᱟ᱾ ᱛᱷᱚᱲᱟ ᱜᱟᱱ ᱰᱨᱟᱭ ᱯᱷᱨᱩᱴᱥ ᱟᱨ ᱥᱩᱡᱤ ᱢᱤᱞᱟᱹᱣ ᱠᱟᱛᱮ ᱱᱚᱣᱟ ᱨᱮᱭᱟᱜ ᱢᱤᱠᱥᱪᱟᱨ ᱵᱮᱱᱟᱣ ᱦᱩᱭᱩᱜ ᱠᱟᱱᱟ᱾ ᱛᱚ ᱚᱱᱮ ᱵᱟᱥ ᱨᱮᱰᱤ ᱮᱱᱟ ᱱᱚᱣᱟ ᱫᱚ᱾ ᱟᱨ ᱱᱤᱛᱚᱜ ᱱᱚᱣᱟ ᱫᱚᱧ ᱨᱮᱭᱟᱲ ᱦᱚᱪᱚᱭᱟ ᱟᱨ ᱵᱟᱫ ᱨᱮ ᱦᱟᱸᱜ ᱤᱧ ᱵᱮᱱᱟᱣᱟ᱾ ᱟᱨ ᱳᱭ ᱱᱚᱛᱮ ᱨᱮ ᱵᱟᱹᱵᱩ ᱦᱚᱸᱭ ᱦᱮᱡ ᱮᱱᱟ ᱥᱠᱩᱞ ᱠᱷᱚᱡ᱾ उसको भी ठीक करो। ᱥᱟᱴᱟᱨᱰᱮ ᱠᱟᱱᱟ, ᱛᱚ ᱞᱟᱦᱟ ᱨᱮᱠᱚ ᱪᱷᱩᱴᱤ ᱠᱟᱱᱟ᱾ ᱟᱢ ᱜᱤᱛᱤᱡ ᱠᱟᱱᱟ, ᱵᱮᱨᱮᱫᱚᱜ ᱢᱮ, ᱪᱚᱞᱚ᱾ ᱪᱚᱞᱚ, ᱵᱮᱨᱮᱫ ᱜᱚᱫᱚᱜ ᱢᱮ᱾ ᱵᱟᱹᱵᱩᱣᱟᱜ ᱥᱟᱭᱠᱮᱞ ᱨᱟᱹᱯᱩᱫ ᱠᱟᱱ ᱛᱟᱭᱟ, ᱚᱱᱟᱜᱮ ᱟᱨ ᱦᱮᱡ ᱠᱟᱛᱮ ᱢᱤᱛᱟᱹᱧ ᱠᱟᱱᱟ, "ᱛᱤᱥᱮᱢ ᱡᱩᱛ ᱦᱚᱪᱚᱭ ᱛᱤᱧᱟ ᱱᱟ ᱵᱮᱴᱟ?" मम्मी, वो जो पकड़ने वाला, उसको भी ठीक करवाएंगे। अच्छा, ठीक करवाऊंगी। ये। ᱪᱚᱞᱚ, ᱠᱟᱯᱲᱟ ᱥᱮᱫ ᱡᱚᱢ ᱢᱮ, ᱪᱚᱞᱚ᱾ ᱟᱨ ᱚᱱᱮ ᱛᱟᱭ ᱵᱟᱹᱵᱩᱣᱟᱜ ᱪᱮᱫ ᱮᱢ ᱡᱤᱭᱮᱫᱟ ᱟᱫᱚ? उसका पानी फेंको, चेंज करो उसका पानी। बहुत गंदा ना। हाँ, तो बहुत दिन हो गया तो। और एक बार ना मम्मी, ये वाला पानी पी भी ली। हाँ, नहीं पिए। ᱩᱞᱴᱟ ᱯᱩᱞᱴᱟ ᱞᱟᱹᱭ ᱵᱟᱲᱟᱭ᱾ शायद। देखिए गाइस, अभी मेरी मम्मी मेरा चीज धो रही है एक। संथाली में बोलो, हिंदी में बोलते हैं, क्या बोल? ऐसे ही। ᱱᱤᱛᱚᱜ ᱫᱚ ᱱᱚᱣᱟ ᱢᱤᱠᱥᱪᱟᱨ ᱦᱚᱸ ᱨᱮᱭᱟᱲ ᱮᱱᱟ, ᱛᱚ ᱜᱩᱡᱤᱭᱟ ᱵᱮᱱᱟᱣ ᱦᱩᱭᱩᱜ ᱠᱟᱱᱟ᱾ ᱱᱚᱣᱟ ᱟᱴᱟ ᱫᱚ ᱯᱮᱦᱞᱮ ᱥᱤᱯᱤ ᱠᱟᱛᱮ ᱤᱧ ᱫᱚᱦᱚ ᱟᱠᱟᱫ ᱛᱟᱦᱮᱱᱟ, ᱟᱨ ᱱᱚᱜᱼᱚᱭ ᱱᱚᱣᱟ ᱥᱟᱧᱪᱟ ᱨᱮ ᱛᱤᱦᱤᱧ ᱫᱚ ᱵᱮᱱᱟᱣ ᱦᱩᱭᱩᱜᱼᱟ ᱜᱩᱡᱤᱭᱟ᱾ ᱛᱚ ᱱᱚᱣᱟ ᱨᱮᱭᱟᱜ ᱠᱟᱹᱴᱤᱡ ᱠᱟᱹᱴᱤᱡ ᱜᱩᱞᱤ ᱤᱧ ᱵᱮᱱᱟᱣ ᱠᱮᱫᱟ᱾ ᱟᱨ ᱱᱚᱣᱟ ᱫᱚ ᱯᱩᱨᱟᱹ ᱚᱱᱮ ᱚᱱᱠᱟ ᱵᱮᱞᱱᱟ ᱠᱟᱛᱮ ᱚᱱᱟ ᱥᱟᱧᱪᱟ ᱨᱤᱧ ᱞᱟᱜᱟᱣ ᱠᱮᱫᱟ᱾ ᱟᱨ ᱱᱚᱣᱟ ᱨᱮ ᱢᱤᱠᱥᱪᱟᱨ ᱵᱷᱚᱨᱟᱣ ᱠᱟᱛᱮ ᱱᱚᱣᱟ ᱫᱚ ᱚᱱᱮ ᱚᱱᱠᱟ ᱵᱟᱥ ᱪᱟᱯᱲᱟ ᱦᱩᱭᱱᱟ᱾ ᱟᱨ ᱱᱚᱣᱟ ᱛᱮᱜᱮ ᱰᱤᱡᱟᱭᱤᱱ ᱵᱮᱱᱟᱜᱼᱟ, ᱚᱱᱮ ᱚᱱᱠᱟ᱾ ᱱᱚᱜᱼᱚᱭ ᱵᱟᱥ ᱦᱩᱭᱱᱟ᱾ ᱟᱨ ᱛᱷᱚᱲᱟ ᱢᱤᱠᱥᱪᱟᱨ ᱫᱚ ᱥᱟᱨᱮᱡᱱᱟ, ᱛᱚ ᱚᱱᱟ ᱨᱮᱭᱟᱜ ᱫᱚ ᱱᱚᱜᱼᱚ ᱱᱚᱝᱠᱟ ᱞᱟᱹᱰᱩᱧ ᱵᱮᱱᱟᱣ ᱠᱟᱜ ᱠᱟᱱᱟ᱾ ᱟᱨ ᱯᱩᱨᱟᱹ ᱴᱮᱥᱴᱤ ᱛᱟᱦᱮᱸ ᱠᱟᱱᱟ ᱱᱚᱣᱟ, ᱵᱟᱯᱨᱮ, ᱟᱹᱰᱤ ᱢᱚᱡᱽ ᱟᱹᱭᱠᱟᱹᱜ ᱠᱟᱱ ᱛᱟᱦᱮᱸᱱᱟ ᱡᱚᱢ ᱨᱮ᱾ ᱟᱨ ᱯᱷᱤᱨ ᱡᱚᱛᱚ ᱜᱩᱡᱤᱭᱟ ᱱᱚᱜᱼᱚ ᱱᱚᱝᱠᱟ ᱥᱩᱱᱩᱢ ᱨᱮ ᱛᱟᱞᱟᱣ ᱠᱟᱛᱮ ᱱᱚᱣᱟ ᱫᱚ ᱤᱥᱤᱱ ᱦᱩᱭᱱᱟ᱾ ᱡᱚᱛᱚ ᱤᱥᱤᱱ ᱥᱟᱹᱛ ᱠᱟᱛᱮ ᱯᱟᱹᱦᱤᱞ ᱨᱮ ᱤᱧ ᱜᱮ ᱱᱚᱜᱼᱚᱭ ᱱᱚᱣᱟᱧ ᱴᱮᱥᱴ ᱮᱫ ᱠᱟᱱᱟ᱾ ᱟᱹᱰᱤ ᱥᱤᱵᱤᱞ ᱜᱮ ᱛᱟᱦᱮᱸ ᱠᱟᱱᱟ, ᱛᱚ ᱴᱨᱟᱭ ᱫᱟᱲᱮᱭᱟᱜᱼᱟ ᱯᱮ ᱟᱯᱮ ᱦᱚᱸ ᱱᱚᱝᱠᱟ ᱵᱮᱱᱟᱣ ᱨᱮᱭᱟᱜ᱾ ᱟᱨ ᱞᱟᱧᱪ ᱦᱚᱸ ᱵᱟᱞᱮ ᱡᱚᱢ ᱠᱟᱜ ᱛᱟᱦᱮᱸ, ᱛᱚ ᱱᱚᱜᱼᱚᱭ ᱞᱟᱧᱪ ᱛᱚ ᱫᱚ ᱞᱩ ᱦᱩᱭᱩᱜ ᱠᱟᱱᱟ᱾ ᱛᱚ ᱛᱮᱦᱮᱧᱟᱜ ᱵᱞᱚᱜ ᱦᱚᱸ ᱱᱚᱸᱰᱮ ᱜᱮ ᱢᱩᱪᱟᱹᱫ ᱮᱫ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴ ᱛᱟᱵᱚ ᱯᱮ᱾ ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮᱭᱟ ᱛᱚ ᱪᱮᱱᱮᱞ ᱥᱟᱵᱥᱠᱨᱟᱭᱤᱵ